ᱯᱟᱹᱨᱥᱤ ᱵᱟᱜᱟᱲ ᱟᱲᱟᱝ ᱛᱮᱫᱚ ᱪᱮᱫ ᱞᱮᱠᱟ ᱱᱚᱣᱟ ᱟᱹᱲᱟᱹ ᱠᱚ ᱟᱸᱡᱚᱢᱚᱜᱼᱟ, ᱦᱮᱸ? ᱯᱟᱹᱨᱥᱤ ᱵᱟᱜᱟᱲ ᱟᱲᱟᱝ ᱛᱮᱫᱚ ᱱᱚᱣᱟ ᱟᱹᱲᱟᱹ ᱠᱚ ᱪᱮᱫ ᱞᱮᱠᱟ ᱟᱸᱡᱚᱢᱚᱜᱼᱟ? ᱟᱨ ᱤᱱᱟᱹ ᱯᱚᱨᱮ ᱟᱨ ᱵᱚᱱ ᱪᱮᱫᱚᱜᱼᱟ ᱪᱮᱫ ᱞᱮᱠᱟ? ᱯᱟᱹᱨᱥᱤ ᱥᱟᱶᱟᱨ ᱟᱲᱟᱝ᱾ ᱥᱟᱶᱟᱨ ᱟᱲᱟᱝ᱾ ᱯᱟᱹᱨᱥᱤ ᱥᱟᱶᱟᱨ ᱟᱲᱟᱝ ᱛᱮᱫᱚ ᱯᱟᱹᱨᱥᱤ ᱥᱟᱶᱟᱭᱚᱜᱼᱟ᱾ ᱟᱨ ᱯᱟᱹᱨᱥᱤ ᱵᱟᱜᱟᱲ ᱟᱲᱟᱝ ᱛᱮᱫᱚ ᱯᱟᱹᱨᱥᱤ ᱢᱩᱪᱟᱹᱫᱚᱜᱼᱟ᱾ ᱢᱩᱪᱟᱹᱫᱚᱜᱼᱟ᱾ ᱛᱟᱦᱞᱮᱧ ᱞᱟᱹᱭ ᱤᱫᱤ ᱛᱟᱵᱚᱱᱟ, ᱦᱮᱸ? ᱱᱤᱛᱚᱜ ᱫᱚ ᱪᱮᱫ ᱵᱚᱱ ᱟᱸᱡᱚᱢᱟ? ᱛᱟᱦᱞᱮ ᱯᱟᱹᱨᱥᱤ ᱵᱟᱜᱟᱲ ᱟᱲᱟᱝ᱾ ᱯᱟᱹᱨᱥᱤ ᱵᱟᱜᱟᱲ ᱟᱲᱟᱝ᱾ ᱟᱢ ᱚ ᱩᱪᱟ᱾ ᱟᱢ ᱚ ᱩᱪᱟ᱾ ᱟᱢ ᱚ ᱩᱪᱟ᱾ ᱟᱢ ᱚ ᱩᱪᱟ᱾ ᱟᱢ ᱚ ᱩᱪ ᱟ᱾ ᱟᱢ ᱚ ᱩᱪ ᱟ᱾ ᱢᱚᱪᱟ᱾ ᱢᱚᱪᱟ᱾ ᱩᱪ ᱟ ᱩᱪ᱾ ᱩᱪ ᱟ ᱩᱪ᱾ ᱮᱲ ᱟ᱾ ᱮᱲ ᱟ᱾ ᱪᱟᱪᱲᱟ᱾ ᱪᱟᱪᱲᱟ᱾ ᱩᱪ ᱟ ᱩᱪ᱾ ᱩᱪ ᱟ ᱩᱪ᱾ ᱮᱲ ᱟ᱾ ᱮᱲ ᱟ᱾ ᱪᱟᱪᱲᱟ᱾ ᱪᱟᱪᱲᱟ᱾ ᱱᱚᱣᱟ ᱫᱚ ᱯᱟᱹᱨᱥᱤ ᱵᱟᱜᱟᱲ ᱟᱲᱟᱝ ᱠᱟᱱᱟ, ᱦᱮᱸ? ᱚᱛ ᱤ ᱟᱠ ᱤ᱾ ᱚᱛ ᱤ ᱟᱠ ᱤ᱾ ᱚᱛ ᱤ ᱟᱠ ᱤ᱾ ᱚᱛ ᱤ ᱟᱠ ᱤ᱾ ᱪᱮᱫ ᱦᱩᱭᱱᱟ? ᱛᱤᱠᱤ᱾ ᱛᱤᱠᱤ᱾ ᱚᱛ ᱤ ᱟᱠ ᱤ ᱫᱚ ᱪᱮᱫ ᱦᱩᱭᱱᱟ? ᱛᱤᱠᱤ᱾ ᱛᱤᱠᱤ᱾ ᱚᱞ ᱤ ᱮᱯ ᱤ᱾ ᱚᱞ ᱤ ᱮᱯ ᱤ᱾ ᱚᱞ ᱤ ᱮᱯ ᱤ᱾ ᱚᱞ ᱤ ᱮᱯ ᱤ᱾ ᱪᱮᱫ ᱦᱩᱭᱱᱟ? ᱞᱤᱯᱤ᱾ ᱚᱞ ᱤ ᱮᱯ ᱤ, ᱞᱤᱯᱤ᱾ ᱚᱞ ᱤ ᱮᱯ ᱤ, ᱞᱤᱯᱤ᱾ ᱤᱥ ᱟ ᱤᱦ ᱟ ᱮᱱ᱾ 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 ᱥᱟᱦᱟᱱ᱾ ᱥᱟᱦᱟᱱ᱾ ᱚᱛ ᱟ ᱚᱞ᱾ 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 ᱪᱮᱫ ᱦᱩᱭᱱᱟ? ᱛᱟᱞ᱾ ᱛᱟᱞ᱾ ᱚᱛᱟ ᱚᱞ ᱫᱚ ᱛᱟᱞ᱾ ᱚᱛᱟ ᱚᱞ ᱫᱚ ᱛᱟᱞ᱾ ᱚᱛᱟ ᱩᱭᱟ ᱮᱱ᱾ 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 ᱛᱟᱭᱟᱱ᱾ ᱛᱟᱭᱟᱱ᱾ ᱚ ᱟ ᱩᱭᱟ ᱮᱱ᱾ ᱚ ᱟ ᱩᱭᱟ ᱮᱱ᱾ ᱚ ᱟ ᱩᱭᱟ ᱮᱱ᱾ ᱚ ᱟ ᱩᱭᱟ ᱮᱱ᱾ ᱪᱮᱫ ᱦᱩᱭᱱᱟ? ᱜᱟᱭᱟᱱ᱾ ᱜᱟᱭᱟᱱ᱾ ᱚ ᱟ ᱩᱭᱟ ᱮᱱ ᱫᱚ ᱜᱟᱭᱟᱱ᱾ ᱚ ᱟ ᱩᱭᱟ ᱮᱱ ᱜᱟᱭᱟᱱ᱾ ᱮᱯ ᱚ ᱚᱛᱟ ᱟᱢ᱾ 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 ᱯᱚᱛᱟᱢ᱾ ᱯᱚᱛᱟᱢ᱾ ᱩᱫ ᱟ ᱮᱨ ᱩᱫ ᱟ ᱤᱨ ᱮ᱾ ᱩᱫ ᱟ ᱤᱨ ᱮ᱾ ᱩᱫ᱾ ᱩᱫ ᱟ ᱤᱨ ᱮ᱾ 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 ᱪᱮᱫ ᱦᱩᱭᱱᱟ? ᱫᱟᱨᱮ᱾ ᱫᱟᱨᱮ᱾ ᱚ ᱟ᱾ ᱚ ᱟ᱾ ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ᱾ ᱤᱨ ᱩ ᱮᱲ᱾ ᱤᱨ ᱩ ᱮᱲ᱾ ᱚ ᱟ ᱜᱟᱹᱦᱞᱟᱹ ᱴᱩᱰᱟᱹᱜ᱾ ᱚ ᱟ ᱜᱟᱹᱦᱞᱟᱹ ᱴᱩᱰᱟᱹᱜ᱾ ᱤᱨ ᱩ ᱮᱲ᱾ ᱤᱨ ᱩ ᱮᱲ᱾ ᱪᱮᱫ ᱦᱩᱭᱱᱟ? ᱜᱟᱹᱨᱩᱲ᱾ ᱜᱟᱹᱨᱩᱲ᱾ ᱩᱫ᱾ ᱩᱫ ᱚ᱾ ᱩᱫ ᱚ᱾ ᱩᱫ ᱚ᱾ ᱩ᱾ ᱩ᱾ ᱮᱲ ᱤ᱾ ᱮᱲ ᱤ᱾ ᱩᱫ ᱚ ᱩ᱾ ᱩᱫ ᱚ ᱩ᱾ ᱩᱫ ᱚ ᱩ᱾ ᱩᱫ ᱚ ᱩ᱾ ᱮᱲ ᱤ᱾ ᱮᱲ ᱤ᱾ ᱪᱮᱫ ᱦᱩᱭᱱᱟ? ᱫᱟᱲᱦᱤ᱾ ᱫᱟᱲᱦᱤ᱾ ᱩᱫ ᱚ ᱩ᱾ ᱩᱫ ᱚ ᱩ᱾ ᱩᱫ ᱚ ᱩ᱾ ᱩᱫ ᱚ ᱩ᱾ ᱮᱲ ᱤ᱾ ᱮᱲ ᱤ᱾ ᱫᱷᱩᱲᱤ᱾ ᱫᱷᱩᱲᱤ᱾ ᱩᱫ ᱚ, ᱩᱫ ᱚ ᱩ ᱮᱲ ᱤ᱾ ᱫᱷᱩᱲᱤ᱾ ᱱᱚᱣᱟ ᱫᱚ ᱯᱟᱹᱨᱥᱤ ᱵᱟᱜᱟᱲ ᱟᱲᱟᱝ᱾ ᱯᱟᱹᱨᱥᱤ ᱵᱟᱜᱟᱲ᱾ ᱱᱚᱣᱟ ᱟᱲᱟᱝ ᱛᱮᱫᱚ ᱯᱟᱹᱨᱥᱤ ᱢᱩᱪᱟᱹᱫᱚᱜᱼᱟ᱾ ᱱᱚᱣᱟ ᱟᱲᱟᱝ ᱛᱮᱫᱚ ᱯᱟᱹᱨᱥᱤ ᱢᱩᱪᱟᱹᱫᱚᱜᱼᱟ᱾ ᱚ ᱟ ᱜᱟᱹᱦᱞᱟᱹ ᱴᱩᱰᱟᱹᱜ ᱩᱭ᱾ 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 ᱜᱟᱹᱭ᱾ ᱜᱟᱹᱭ᱾ ᱟᱢ ᱩ᱾ ᱟᱢ ᱩ᱾ ᱚᱞ ᱟ᱾ ᱚᱞ ᱟ᱾ ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ᱾ ᱟᱢ ᱩ ᱚᱞ ᱟ ᱜᱟᱹᱦᱞᱟᱹ ᱴᱩᱰᱟᱹᱜ᱾ ᱟᱢ ᱩ ᱚᱞ ᱟ ᱜᱟᱹᱦᱞᱟᱹ ᱴᱩᱰᱟᱹᱜ᱾ ᱪᱮᱫ ᱦᱩᱭᱱᱟ? ᱢᱩᱞᱟᱹ᱾ ᱢᱩᱞᱟᱹ ᱦᱩᱭᱱᱟ᱾ ᱟᱢ ᱩ᱾ ᱟᱢ ᱩ᱾ ᱟᱢ ᱩ ᱚᱞ ᱟ ᱜᱟᱹᱦᱞᱟᱹ ᱴᱩᱰᱟᱹᱜ᱾ ᱟᱢ ᱩ ᱚᱞ ᱟ ᱜᱟᱹᱦᱞᱟᱹ ᱴᱩᱰᱟᱹᱜ᱾ ᱟᱢ ᱩ ᱚᱞ ᱟ ᱜᱟᱹᱦᱞᱟᱹ ᱴᱩᱰᱟᱹᱜ᱾ ᱢᱩᱞᱟᱹ᱾ ᱢᱩᱞᱟᱹ᱾ ᱟᱢ ᱩ ᱚᱞ᱾ ᱟᱢ ᱩ ᱚᱞ᱾ ᱟ ᱜᱟᱹᱦᱞᱟᱹ ᱴᱩᱰᱟᱹᱜ᱾ ᱟ ᱜᱟᱹᱦᱞᱟᱹ ᱴᱩᱰᱟᱹᱜ᱾ ᱢᱩᱞᱟᱹ᱾ ᱢᱩᱞᱟᱹ᱾ ᱩᱪ ᱚ᱾ ᱩᱪ ᱚ᱾ ᱩᱪ ᱚ᱾ ᱩᱪ ᱚ᱾ ᱟ᱾ ᱟ᱾ ᱚᱛᱟ᱾ ᱚᱛᱟ᱾ ᱪᱮᱫ ᱦᱩᱭᱱᱟ? ᱪᱷᱟᱛᱟ᱾ ᱪᱷᱟᱛᱟ᱾ ᱩᱪ ᱚ᱾ ᱩᱪ ᱚ᱾ ᱟ᱾ ᱚᱛᱟ᱾ ᱚᱛᱟ᱾ ᱩᱪ ᱚ ᱟ ᱚᱛᱟ᱾ ᱩᱪ ᱚ ᱟ ᱚᱛᱟ᱾ ᱩᱪ ᱚ ᱟ ᱚᱛᱟ᱾ ᱩᱪ ᱚ ᱟ ᱚᱛᱟ᱾ ᱪᱷᱟᱛᱟ᱾ ᱪᱷᱟᱛᱟ᱾ ᱚ ᱟᱢ ᱮ᱾ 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 ᱚᱢᱮ᱾ ᱚᱢᱮ᱾ ᱟᱡ ᱟ ᱚᱞ ᱟ ᱟᱢ᱾ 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 ᱡᱟᱞᱟᱢ᱾ ᱡᱟᱞᱟᱢ᱾ ᱩᱫ ᱚ ᱮᱲᱚ ᱟᱢ᱾ ᱩᱫ ᱚ ᱮᱲᱚ ᱟᱢ᱾ ᱩᱫ ᱚ ᱮᱲᱚ ᱟᱢ᱾ ᱩᱫ ᱚ ᱮᱲᱚ ᱟᱢ᱾ ᱪᱮᱫ ᱦᱩᱭᱱᱟ? ᱫᱚᱲᱚᱢ᱾ ᱫᱚᱲᱚᱢ᱾ ᱩᱫ ᱚ ᱮᱲᱚ ᱟᱢ᱾ ᱚ ᱚ ᱮᱲᱚ ᱟᱢ᱾ ᱚ ᱚ ᱮᱲᱚ ᱟᱢ᱾ ᱚ ᱚ ᱮᱲᱚ ᱟᱢ᱾ ᱚ ᱚ ᱮᱲᱚ ᱟᱢ᱾ ᱱᱚᱝᱠᱟ ᱡᱩᱫᱤ ᱫᱤᱱ ᱵᱚᱱ ᱯᱟᱲᱦᱟᱣᱟ, ᱦᱚᱲ ᱠᱚ ᱞᱟᱜᱟ ᱵᱚᱱᱟ ᱯᱟᱪᱮ? ᱮᱠᱫᱚᱢ, ᱮᱠᱫᱚᱢ᱾ ᱦᱮᱸ? ᱱᱚᱝᱠᱟ ᱡᱩᱫᱤ ᱡᱳᱨ ᱡᱳᱨ ᱫᱤᱱ ᱵᱚ ᱯᱟᱲᱦᱟᱣᱟ, ᱱᱚᱰᱮ ᱦᱚᱸ ᱵᱟᱠᱚ ᱛᱟᱦᱮᱸ ᱦᱚᱪᱚ ᱵᱚᱱᱟ, ᱞᱟᱜᱟ ᱵᱚᱱᱟ ᱠᱚ᱾ ᱞᱟᱹᱭ ᱠᱚ ᱪᱮᱫ ᱠᱚᱠᱚ ᱵᱚᱠᱟᱜ ᱠᱟᱱᱟ᱾ ᱚᱱᱟᱛᱮ ᱱᱚᱝᱠᱟᱱ ᱟᱲᱟᱝ ᱛᱮᱫᱚ ᱯᱟᱹᱨᱥᱤ ᱢᱩᱪᱟᱹᱫᱚᱜᱼᱟ᱾ ᱯᱟᱹᱨᱥᱤ ᱢᱩᱪᱟᱹᱫᱚᱜᱼᱟ᱾ ᱚ ᱚ, ᱚ ᱚ ᱮᱲ ᱚ ᱟᱢ᱾ ᱚ ᱚ ᱮᱲ ᱚ ᱟᱢ᱾ ᱜᱚᱲᱚᱢ᱾ ᱜᱚᱲᱚᱢ᱾ ᱚ ᱚ ᱮᱲ ᱚ ᱟᱢ ᱫᱚ ᱜᱚᱲᱚᱢ᱾ ᱜᱚᱲᱚᱢ ᱠᱤ ᱠᱳᱱᱳ ᱠᱷᱟᱨᱟᱯ ᱠᱟᱛᱷᱟ ᱠᱟᱱᱟ? ᱵᱟᱝ ᱠᱟᱱᱟ ᱥᱮ? ᱢᱮᱱᱠᱷᱟᱱ ᱚᱱᱟ ᱟᱨ ᱚᱱᱟ ᱨᱮᱱᱟᱜ ᱟᱲᱟᱝ ᱫᱚ ᱪᱮᱫ ᱞᱮᱠᱟ ᱟᱲᱟᱝᱚᱜ ᱠᱟᱱᱟ? ᱚ ᱚ ᱮᱲ ᱚ ᱟᱢ᱾ ᱚᱱᱟ ᱨᱮᱭᱟᱜ ᱜᱟᱢᱟᱢ ᱞᱟᱹᱭ ᱦᱩᱭᱩᱜᱼᱟ ᱥᱮ ᱵᱟᱝ? ᱞᱟᱹᱭ ᱦᱩᱭᱩᱜᱼᱟ᱾ ᱮᱱᱠᱷᱟᱱ ᱦᱚᱲ ᱥᱟᱢᱟᱝ ᱨᱮ ᱞᱟᱹᱭ ᱦᱩᱭᱩᱜᱼᱟ ᱥᱮ ᱵᱟᱝ? ᱞᱟᱹᱭ ᱦᱩᱭᱩᱜᱼᱟ᱾ ᱦᱚᱲ ᱪᱮᱫ ᱠᱚ ᱢᱮᱛᱟ ᱵᱚᱱᱟ? ᱵᱚᱠᱟᱜ ᱠᱟᱱᱟ ᱯᱮ᱾ ᱚᱱᱟᱛᱮ ᱱᱚᱣᱟ ᱵᱟᱜᱟᱲ ᱟᱲᱟᱝ ᱛᱮᱫᱚ ᱯᱟᱹᱨᱥᱤ ᱢᱩᱪᱟᱹᱫᱚᱜᱼᱟ᱾ ᱥᱚᱲᱚᱢ᱾ ᱤᱥ ᱚ ᱮᱲᱚ ᱟᱢ᱾ ᱤᱥ ᱚ ᱮᱲᱚ ᱟᱢ᱾ ᱤᱥ ᱚ ᱮᱲ ᱚ ᱟᱢ᱾ ᱥᱚᱲᱚᱢ᱾ ᱤᱦᱟ ᱚᱛᱟ ᱦᱟᱛᱟ᱾ ᱟᱠ ᱟ ᱩᱭ ᱤᱨᱟ᱾ ᱟᱠ ᱟ ᱩᱭ ᱤᱨᱟ᱾ ᱟᱠ ᱟ ᱩᱭ ᱤᱨᱟ᱾ ᱠᱟᱭᱨᱟ᱾ ᱩᱫ ᱚ ᱤᱨ ᱩᱭᱟ᱾ ᱩᱫ ᱚ ᱤᱨ ᱩᱭᱟ᱾ ᱫᱚᱨᱭᱟ᱾ ᱩᱫ ᱚ ᱤᱨ ᱩᱭᱟ ᱫᱚ ᱫᱚᱨᱭᱟ᱾ ᱟᱯᱷᱜᱟᱱᱤᱥᱛᱟᱱ᱾ ᱚ ᱮᱯᱷ ᱳ ᱚ, ᱟ᱾ ᱚ, ᱟ᱾ ᱮᱱ, ᱤ᱾ ᱮᱱ, ᱤ᱾ ᱤᱥ᱾ ᱤᱥ᱾ ᱯᱚ, ᱛᱟ, ᱮᱱ᱾ ᱯᱚ, ᱛᱟ, ᱮᱱ᱾ ᱟᱯᱷᱜᱟᱱᱤᱥᱛᱟᱱ᱾ ᱟᱯᱷᱜᱟᱱᱤᱥᱛᱟᱱ᱾ ᱚ᱾ ᱚ᱾ ᱚᱯ, ᱳ᱾ ᱚᱯ, ᱳ᱾ ᱚ, ᱟ᱾ ᱚ, ᱟ᱾ ᱮᱱ, ᱤ᱾ ᱮᱱ, ᱤ᱾ ᱤᱥ᱾ ᱤᱥ᱾ ᱚᱛ, ᱟ, ᱮᱱ᱾ ᱚᱛ, ᱟ, ᱮᱱ᱾ ᱪᱮᱫ ᱦᱩᱭᱱᱟ? ᱟᱯᱷᱜᱟᱱᱤᱥᱛᱟᱱ᱾ ᱟᱯᱷᱜᱟᱱᱤᱥᱛᱟᱱ᱾ ᱱᱚᱣᱟ ᱠᱚ ᱡᱟᱦᱟᱸ ᱵᱚᱱ ᱟᱲᱟᱝ ᱠᱮᱜᱼᱟ, ᱱᱚᱣᱟ ᱫᱚ ᱯᱟᱹᱨᱥᱤ ᱵᱟᱜᱟᱲ ᱟᱲᱟᱝ᱾ ᱯᱟᱹᱨᱥᱤ ᱵᱟᱜᱟᱲ ᱟᱲᱟᱝ᱾ ᱱᱚᱣᱟ ᱟᱲᱟᱝ ᱛᱮᱫᱚ ᱯᱟᱹᱨᱥᱤ ᱢᱩᱪᱟᱹᱫᱚᱜᱼᱟ᱾ ᱱᱚᱣᱟ ᱟᱲᱟᱝ ᱛᱮᱫᱚ ᱯᱟᱹᱨᱥᱤ ᱢᱩᱪᱟᱹᱫᱚᱜᱼᱟ᱾ ᱟᱨ ᱱᱤᱛᱚᱜ ᱫᱚ ᱪᱮᱫ ᱵᱚᱱ ᱯᱟᱲᱦᱟᱣᱟ? ᱱᱤᱛᱚᱜ ᱫᱚ ᱯᱟᱹᱨᱥᱤ ᱥᱟᱶᱟᱨ ᱟᱲᱟᱝ᱾ ᱯᱟᱹᱨᱥᱤ ᱥᱟᱶᱟᱨ ᱟᱲᱟᱝ᱾ ᱯᱟᱹᱨᱥᱤ ᱥᱟᱶᱟᱨ ᱟᱲᱟᱝ ᱛᱮᱫᱚ ᱯᱟᱹᱨᱥᱤ ᱥᱟᱶᱟᱭᱚᱜᱼᱟ᱾ ᱯᱟᱹᱨᱥᱤ ᱥᱟᱶᱟᱨ ᱟᱲᱟᱝ ᱛᱮᱫᱚ ᱯᱟᱹᱨᱥᱤ ᱥᱟᱶᱟᱭᱚᱜᱼᱟ᱾ ᱪᱚᱥᱮ ᱞᱟᱹᱭ ᱛᱟᱵᱚᱱ ᱯᱮ, ᱢᱚᱪᱟ᱾ ᱚ, ᱢᱚ, ᱟ, ᱪᱟ, ᱢᱚᱪᱟ᱾ ᱪᱟᱪᱲᱟ᱾ ᱟ, ᱪᱟ, ᱟ, ᱪᱟ, ᱪᱟᱪᱲᱟ᱾ ᱛᱤᱠᱤ᱾ ᱤ, ᱛᱤ, ᱤ, ᱠᱤ, ᱛᱤᱠᱤ᱾ ᱞᱤᱯᱤ᱾ ᱤ, ᱞᱤ, ᱤ, ᱯᱤ, ᱞᱤᱯᱤ᱾ ᱥᱟᱦᱟᱱ᱾ ᱟ, ᱥᱟ, ᱦᱟ, ᱦᱟ, ᱟᱱ, ᱥᱟᱦᱟᱱ᱾ ᱛᱟᱞ᱾ ᱟ, ᱛᱟ, ᱟᱞ, ᱛᱟᱞ᱾ ᱛᱟᱭᱟᱱ᱾ ᱟ, ᱛᱟ, ᱟᱭᱟ, ᱟᱱ, ᱛᱟᱭᱟᱱ᱾ ᱜᱟᱭᱟᱱ᱾ ᱟ, ᱜᱟ, ᱟᱭᱟ, ᱟᱱ, ᱜᱟᱭᱟᱱ᱾ ᱯᱚᱛᱟᱢ᱾ ᱚ, ᱯᱚ, ᱟ, ᱛᱟ, ᱟᱢ, ᱯᱚᱛᱟᱢ᱾ ᱫᱟᱨᱮ᱾ ᱟ, ᱫᱟ, ᱮ, ᱨᱮ, ᱫᱟᱨᱮ᱾ ᱜᱟᱹᱨᱩᱲ᱾ ᱟ, ᱜᱟᱹ, ᱩ, ᱨᱩ, ᱜᱟᱹᱨᱩᱲ᱾ ᱜᱟᱹᱨᱩᱲ ᱞᱟᱹᱭ ᱯᱮ, ᱜᱟᱹᱨᱩᱲ᱾ ᱟᱹ, ᱜᱟᱹ, ᱩ, ᱨᱩ, ᱩᱲ, ᱜᱟᱹᱨᱩᱲ᱾ ᱟᱹᱜ, ᱟᱹ, ᱩᱨ, ᱩ, ᱩᱲ, ᱜᱟᱹᱨᱩᱲ᱾ ᱟᱹᱜ, ᱟᱹ, ᱩᱨ, ᱩ, ᱩᱲ, ᱜᱟᱹᱨᱩᱲ᱾ ᱫᱷᱩᱲᱤ᱾ ᱩ, ᱫᱷᱩ, ᱤ, ᱲᱤ, ᱫᱷᱩᱲᱤ᱾ ᱜᱟᱹᱭ᱾ ᱟᱹ, ᱜᱟᱹ, ᱟᱹᱭ, ᱜᱟᱹᱭ᱾ ᱢᱩᱞᱟᱹ᱾ ᱩ, ᱢᱩ, ᱟᱹ, ᱞᱟᱹ, ᱢᱩᱞᱟᱹ᱾ ᱪᱷᱟᱛᱟ᱾ ᱟ, ᱪᱷᱟ, ᱟ, ᱛᱟ, ᱪᱷᱟᱛᱟ᱾ ᱚᱢᱮ᱾ ᱚ, ᱮ, ᱢᱮ, ᱚᱢᱮ᱾ ᱡᱟᱞᱟᱢ᱾ ᱟ, ᱡᱟ, ᱟ, ᱞᱟ, ᱢ, ᱡᱟᱞᱟᱢ᱾ ᱫᱚᱲᱚᱢ᱾ ᱚ, ᱫᱚ, ᱚ, ᱲᱚ, ᱢ, ᱫᱚᱲᱚᱢ᱾ ᱜᱚᱲᱚᱢ᱾ ᱚ, ᱜᱚ, ᱚ, ᱲᱚ, ᱢ, ᱜᱚᱲᱚᱢ᱾ ᱥᱚᱲᱚᱢ᱾ ᱚ, ᱥᱚ, ᱚ, ᱲᱚ, ᱢ, ᱥᱚᱲᱚᱢ᱾ ᱦᱟᱛᱟ᱾ ᱟ, ᱦᱟ, ᱟ, ᱛᱟ, ᱦᱟᱛᱟ᱾ ᱠᱟᱭᱨᱟ᱾ ᱟ, ᱠᱟ, ᱟᱭ, ᱨᱟ, ᱨᱟ, ᱠᱟᱭᱨᱟ᱾ ᱫᱚᱨᱭᱟ᱾ ᱚ, ᱫᱚ, ᱟᱭ, ᱟ, ᱨᱟ, ᱫᱚᱨᱭᱟ᱾ ᱚᱫ, ᱚ, ᱚᱨ᱾ ᱚᱫ, ᱚ, ᱚᱨ᱾ ᱟᱭ, ᱟ᱾ ᱟᱭ, ᱟ᱾ ᱫᱚᱨᱭᱟ᱾ ᱫᱚᱨᱭᱟ᱾ ᱟᱯᱷᱜᱟᱱᱤᱥᱛᱟᱱ᱾ ᱟᱯᱷᱜᱟᱱᱤᱥᱛᱟᱱ᱾ ᱚ, ᱚᱯ᱾ ᱚ, ᱚᱯ᱾ ᱟᱜ, ᱟ, ᱟᱱ᱾ ᱟᱜ, ᱟ, ᱟᱱ᱾ ᱤ ᱤᱥ᱾ ᱤ ᱤᱥ᱾ ᱟᱛ ᱟ ᱟᱸ᱾ ᱟᱛ ᱟ ᱟᱸ᱾ ᱟᱯᱷᱜᱟᱱᱤᱥᱛᱟᱱ᱾ ᱟᱯᱷᱜᱟᱱᱤᱥᱛᱟᱱ᱾ ᱚ ᱚᱯ᱾ ᱚ ᱚᱯ᱾ ᱟᱜ ᱟ ᱟᱱ᱾ ᱟᱜ ᱟ ᱟᱱ᱾ ᱤ ᱤᱥ᱾ ᱤ ᱤᱥ᱾ ᱟᱛ ᱟ ᱟᱱ᱾ ᱟᱛ ᱟ ᱟᱱ᱾ ᱟᱯᱷᱜᱟᱱᱤᱥᱛᱟᱱ᱾ ᱟᱯᱷᱜᱟᱱᱤᱥᱛᱟᱱ᱾ ᱱᱚᱣᱟ ᱫᱚ ᱯᱟᱹᱨᱥᱤ ᱥᱟᱶᱟᱨ ᱟᱲᱟᱝ᱾ ᱯᱟᱹᱨᱥᱤ ᱥᱟᱶᱟᱨ ᱟᱲᱟᱝ᱾ ᱟᱨ ᱱᱚᱣᱟ ᱨᱮᱜᱮ ᱥᱟᱭᱮᱱᱥ ᱫᱚ ᱢᱮᱱᱟᱜᱼᱟ᱾ ᱟᱨ ᱱᱚᱣᱟ ᱨᱮᱜᱮ ᱥᱟᱭᱮᱱᱥ ᱫᱚ ᱢᱮᱱᱟᱜᱼᱟ᱾ ᱱᱚᱣᱟ ᱛᱮᱫᱚ ᱯᱟᱹᱨᱥᱤ ᱥᱟᱶᱟᱭᱚᱜᱼᱟ᱾ ᱱᱚᱣᱟ ᱛᱮᱫᱚ ᱯᱟᱹᱨᱥᱤ ᱥᱟᱶᱟᱭᱚᱜᱼᱟ᱾ ᱛᱟᱞ ᱨᱮ ᱪᱮᱫ ᱨᱟᱦᱟ ᱟᱲᱟᱝ ᱢᱮᱱᱟᱜᱼᱟ? ᱟ᱾ ᱟ᱾ ᱨᱟᱦᱟ ᱟᱲᱟᱝ ᱟ ᱛᱮ ᱛᱚᱞ ᱟᱠᱟᱱᱟ, ᱦᱮᱸ? ᱟᱛ ᱟ ᱟᱞ ᱛᱟᱞ᱾ ᱟᱛ ᱟ ᱟᱞ ᱛᱟᱞ᱾ ᱢᱚᱪᱟ, ᱢᱚᱪᱟ ᱟᱹᱲᱟᱹ ᱫᱚ ᱛᱤᱱᱟᱹᱜ ᱨᱚᱲ ᱟᱲᱟᱝ ᱛᱮ ᱵᱮᱱᱟᱣ ᱟᱠᱟᱱᱟ? ᱛᱤᱱᱟᱹᱜ ᱨᱚᱲ ᱟᱲᱟᱝ ᱛᱮ? ᱢᱚᱪᱟ, ᱢᱚᱪᱟ ᱫᱚ ᱢᱤᱫᱴᱟᱝ ᱟᱹᱲᱟᱹ ᱠᱟᱱᱟ, ᱚᱱᱟ ᱫᱚ ᱵᱟᱨᱭᱟ ᱨᱚᱲ ᱟᱲᱟᱝ ᱛᱮ ᱵᱮᱱᱟᱣ ᱟᱠᱟᱱᱟ᱾ ᱚᱢ ᱚ ᱟᱪ ᱟ, ᱢᱚᱪᱟ᱾ ᱚᱢ ᱚ ᱟᱪ ᱟ᱾ ᱪᱟᱪᱲᱟ ᱛᱤᱱᱟᱹᱜ ᱨᱚᱲ ᱟᱲᱟᱝ ᱛᱮ ᱵᱮᱱᱟᱣ ᱟᱠᱟᱱᱟ?